ᱱᱚᱣᱟ ᱞᱩᱱᱟ ᱜᱟᱹᱰᱤ ᱟᱨ, ᱟᱪᱪᱷᱟ, ᱦᱟᱭᱣᱟ᱾ ᱦᱟᱭᱣᱟ᱾ ᱦᱳᱭ, ᱛᱟᱯᱚᱨᱮ ᱩᱱᱤ ᱫᱚ ᱛᱤᱸᱜᱩ ᱞᱮᱱ ᱛᱟᱦᱮᱱᱚᱜᱼᱟ᱾ ᱟᱪᱪᱷᱟ, ᱥᱟᱭᱤᱰ ᱨᱮ᱾ ᱥᱟᱭᱤᱰ ᱨᱮᱜᱮ, ᱟᱨ ᱩᱱᱤ ᱫᱚ ᱛᱤᱱᱟᱹᱜ ᱵᱚᱭᱚᱥ ᱜᱟᱱ ᱦᱩᱭᱩᱜᱼᱟ? 50, 50, 55᱾ ᱱᱚᱜᱼᱚ ᱱᱚᱝᱠᱟ ᱱᱩᱠᱩ ᱱᱚᱰᱮ ᱦᱚᱲ ᱵᱟᱠᱚ ᱛᱟᱦᱮᱸ ᱠᱟᱱᱟ ᱱᱚᱣᱟ ᱠᱚᱨᱮ, ᱮᱱᱠᱷᱟᱱ ᱯᱷᱟᱫᱟ ᱫᱷᱟᱨᱟ ᱜᱮᱭᱟ, ᱵᱟᱠᱚ ᱥᱟᱵ ᱞᱮᱜᱼᱟ᱾ ᱟᱪᱪᱷᱟ᱾ ᱮᱱᱠᱷᱟᱱ ᱱᱚᱣᱟ ᱫᱚ ᱦᱟᱱᱮ ᱜᱟᱹᱢᱵᱷᱟᱹᱨᱤ ᱨᱮᱠᱚ ᱥᱟᱵ ᱟᱠᱟᱫᱼᱟ᱾ 9ଟା ହେଲାଣି ପରା, 6:30ରୁ ଆକ୍ସିଡେଣ୍ଟ ହେଇଛି। ସେଠି ଲୋକ, ସେ ଡ୍ରାଇଭର ବିବେକ ହୀନ ଶଳା, ଘୁଷୁରେଇ କରି ଗମାରିଆ ପର୍ଯ୍ୟନ୍ତ ନେଇଯିବ ଗାଡ଼ି। ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱜᱟᱹᱰᱤ, ᱡᱟᱦᱟᱸ ᱪᱮ ᱴᱟᱴᱟ ᱢᱳᱴᱚᱨᱥ ᱜᱟᱹᱰᱤ ᱠᱟᱱᱟ᱾ ᱟᱨ ᱱᱚᱣᱟ ᱫᱚ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱫᱩᱠ ᱦᱟᱹᱞᱤ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱵᱚ ᱵᱷᱚᱸᱡᱽ ᱫᱤᱥᱚᱢ ᱵᱚᱦᱚᱲᱫᱟ ᱵᱞᱚᱠ ᱵᱟᱥᱤᱝᱜᱤ ᱟᱹᱛᱩ ᱱᱟᱦᱟᱜ ᱵᱚ ᱦᱮᱡ ᱟᱠᱟᱱᱟ᱾ ᱱᱚᱰᱮ ᱜᱮ ᱡᱟᱦᱟᱸ ᱪᱮ ᱮᱠᱥᱤᱰᱮᱱᱴ ᱛᱟᱵᱚᱱ ᱦᱩᱭ ᱟᱠᱟᱱᱟ, ᱛᱚ ᱵᱟᱵᱚ ᱵᱟᱲᱟᱭ ᱟᱠᱟᱫᱼᱟ ᱡᱮ ᱪᱮᱫ ᱪᱮᱫ ᱵᱷᱤᱛᱤᱨ ᱨᱮ ᱦᱩᱭ ᱟᱠᱟᱱᱟ ᱱᱚᱣᱟ ᱮᱠᱥᱤᱰᱮᱱᱴ ᱫᱚ, ᱟᱨ ᱛᱤᱱᱟᱹᱜ ᱜᱟᱱ ᱦᱚᱲ ᱠᱚ ᱱᱟᱦᱟᱜ ᱠᱚ ᱵᱟᱡᱟᱣ ᱟᱠᱟᱱᱟ, ᱪᱮ ᱛᱤᱱᱟᱹᱜ ᱜᱟᱱ ᱦᱚᱲ ᱠᱚ ᱱᱟᱦᱟᱜ ᱠᱚ ᱪᱮᱫ ᱞᱮᱠᱟ ᱱᱟᱦᱟᱜ ᱠᱚ ᱯᱚᱨᱤᱥᱛᱷᱤᱛᱤ ᱨᱮ ᱱᱟᱦᱟᱜ ᱢᱮᱱᱟᱜ ᱟᱠᱟᱫ ᱠᱚᱣᱟ, ᱚᱱᱟ ᱠᱚ ᱱᱟᱦᱟᱜ ᱵᱟᱵᱚ ᱵᱟᱲᱟᱭ ᱟᱠᱟᱫᱼᱟ᱾ ᱱᱚᱜᱼᱚ ᱱᱚᱝᱠᱟ ᱱᱟᱦᱟᱜ ᱯᱩᱨᱟᱹᱯᱩᱨᱤ ᱱᱟᱦᱟᱜ ᱵᱚ ᱦᱮᱡ ᱥᱮᱴᱮᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱡᱮ ᱟᱭᱨᱚᱱ ᱜᱟᱹᱰᱤ ᱟᱨ ᱵᱟᱝ ᱱᱟᱦᱟᱜ ᱞᱟᱭᱤᱱ ᱴᱨᱟᱠ ᱠᱚ ᱱᱟᱦᱟᱜ ᱯᱩᱨᱟᱹ ᱱᱟᱦᱟᱜ ᱠᱚ ᱛᱤᱸᱜᱩ ᱦᱚᱪᱚ ᱟᱠᱟᱫ ᱠᱚᱣᱟ ᱥᱟᱭᱤᱰ ᱥᱟᱭᱤᱰ ᱛᱮ, ᱚᱱᱛᱮ ᱱᱟᱦᱟᱜ ᱧᱮᱞᱚᱜ ᱠᱟᱱᱟ ᱟᱹᱰᱤ ᱡᱤᱞᱤᱧ ᱜᱮ᱾ ᱛᱚ ᱫᱮᱞᱟ ᱟᱵᱚ ᱦᱚᱸ ᱱᱤᱛᱚᱜ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱡᱟᱦᱟᱸ ᱡᱟᱭᱜᱟ ᱨᱮ ᱦᱩᱭ ᱟᱠᱟᱱᱟ ᱮᱠᱥᱤᱰᱮᱱᱴ, ᱚᱱᱟ ᱡᱟᱭᱜᱟ ᱜᱮ ᱱᱟᱦᱟᱜ ᱤᱧ ᱤᱫᱤᱭᱮᱫ ᱵᱚᱱᱟ ᱟᱨ ᱯᱷᱩᱞ ᱰᱤᱴᱮᱞᱥ ᱱᱟᱦᱟᱜ ᱤᱧ ᱞᱟᱹᱭ ᱟᱵᱚᱱ ᱠᱟᱱᱟ ᱡᱮ ᱪᱮᱫ ᱪᱮᱠᱟ ᱟᱠᱟᱱᱟ, ᱪᱮᱫ ᱪᱮᱫ ᱵᱷᱤᱛᱤᱨ ᱨᱮ ᱱᱟᱦᱟᱜ ᱱᱚᱣᱟ ᱮᱠᱥᱤᱰᱮᱱᱴ ᱫᱚ ᱦᱩᱭ ᱟᱠᱟᱱᱟ ᱟᱨ ᱛᱤᱱᱟᱹᱜ ᱜᱟᱱ ᱦᱚᱲ ᱠᱚ ᱱᱟᱦᱟᱜ ᱠᱚ ᱵᱟᱡᱟᱣ ᱟᱠᱟᱱᱟ ᱪᱮ ᱵᱟᱠᱚ ᱵᱟᱡᱟᱣ ᱟᱠᱟᱱᱟ ᱪᱮ ᱚᱠᱟ ᱞᱮᱠᱟ ᱦᱩᱭ ᱟᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱠᱥᱤᱰᱮᱱᱴ ᱡᱟᱭᱜᱟ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱛᱚ ᱱᱚᱛᱮ ᱱᱟᱦᱟᱜ ᱢᱮᱱᱟᱜ ᱠᱚᱣᱟ ᱛᱟᱵᱚᱱ ᱱᱩᱠᱩ ᱯᱮᱲᱟ ᱦᱚᱲ ᱠᱚ, ᱱᱩᱠᱩ ᱥᱟᱞᱟᱜ ᱵᱚ ᱜᱟᱯᱟᱞ ᱢᱟᱨᱟᱣ ᱧᱚᱜᱚᱜᱼᱟ᱾ ᱱᱚᱰᱮᱱᱟᱜ ᱤᱫᱤ ᱠᱟᱛᱮ ᱠᱤᱪᱷᱩ ᱱᱟᱜ ᱠᱚ ᱵᱟᱲᱟᱭ ᱧᱚᱜ ᱟᱠᱟᱫ ᱠᱷᱟᱱ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱛᱩ? ᱟᱹᱛᱩ ᱫᱚ ᱠᱷᱤᱡᱽᱨᱤ᱾ ᱠᱷᱤᱡᱽᱨᱤ, ᱚᱦᱚ, ᱢᱟᱱᱮ ᱱᱚᱣᱟ ᱥᱩᱨ ᱨᱮᱜᱮ ᱱᱟᱜ᱾ ᱥᱩᱨ ᱨᱮᱜᱮ᱾ ᱟᱹᱵᱤᱱ ᱫᱚ? ᱟᱹᱞᱤᱧ ᱫᱚ ᱛᱮᱛᱲᱟ᱾ ᱛᱮᱛᱲᱟ? ᱦᱮᱸ᱾ ᱟᱪᱪᱷᱟ, ᱡᱟᱦᱟᱸ ᱱᱚᱰᱮ ᱦᱩᱭ ᱟᱠᱟᱱᱟ, ᱱᱚᱰᱮ ᱡᱟᱦᱟᱸ ᱪᱮ ᱮᱠᱥᱤᱰᱮᱱᱴ ᱦᱩᱭ ᱟᱠᱟᱱᱟ, ᱱᱚᱣᱟ ᱫᱚ ᱪᱮᱫ ᱪᱮᱫ ᱵᱷᱤᱛᱤᱨ ᱨᱮ ᱦᱩᱭ ᱟᱠᱟᱱᱟ? ᱱᱚᱣᱟ ᱫᱚ ᱱᱟᱦᱟᱜ ᱢᱤᱫᱴᱤᱡ ᱤᱭᱟᱹ ᱦᱩᱭᱩᱜ ᱠᱟᱱᱟ, ᱱᱚᱣᱟ ᱪᱮᱫ ᱢᱮᱛᱟᱜ ᱵᱤᱱᱟ, ᱱᱚᱣᱟ ᱞᱩᱱᱟ ᱜᱟᱹᱰᱤ ᱟᱨ, ᱟᱪᱪᱷᱟ, ᱥᱟᱶ ᱱᱟᱦᱟᱜ ᱱᱚᱣᱟ ᱞᱩᱱᱟ ᱜᱟᱹᱰᱤ ᱢᱮᱱ ᱞᱮᱱᱠᱷᱟᱱ ᱫᱚ ᱦᱮᱵᱤ ᱰᱤᱭᱩᱴᱤ᱾ ᱦᱮᱵᱤ ᱰᱤᱭᱩᱴᱤ, ᱟᱪᱪᱷᱟ, ᱦᱳᱭ᱾ ᱦᱮᱵᱤ ᱰᱤᱭᱩᱴᱤ ᱟᱨ? ᱟᱨ ᱱᱚᱣᱟ ᱱᱟᱦᱟᱜ ᱦᱟᱭᱵᱟ᱾ ᱦᱟᱭᱣᱟ᱾ ᱦᱳᱭ, ᱛᱟᱯᱚᱨᱮ ᱩᱱᱤ ᱫᱚ ᱛᱤᱸᱜᱩ ᱞᱮᱱ ᱛᱟᱦᱮᱱᱚᱜᱼᱟ᱾ ᱟᱪᱪᱷᱟ, ᱥᱟᱭᱤᱰ ᱨᱮ᱾ ᱥᱟᱭᱤᱰ ᱨᱮᱜᱮ, ᱟᱨ ᱩᱱᱤ ᱫᱚᱭ ᱦᱤᱡᱩᱜ ᱠᱟᱱᱟ ᱜᱟᱹᱰᱤ ᱵᱟᱞᱟ ᱫᱚ᱾ ᱟᱪᱪᱷᱟ᱾ ᱱᱚᱛᱮ ᱵᱚᱦᱚᱲᱫᱟ ᱥᱮᱫ ᱠᱷᱚᱱ᱾ ᱦᱚᱸ᱾ ᱟᱫᱚ ᱩᱱᱤ ᱫᱚ ᱛᱤᱸᱜᱩᱭᱤᱡ ᱜᱮ, ᱡᱟᱦᱳ ᱢᱮᱱᱮᱫᱼᱟ ᱱᱟᱦᱟᱜ ᱠᱚ ᱚᱱᱠᱟ, ᱟᱵᱚ ᱢᱟ ᱰᱷᱮᱨ ᱵᱟᱵᱚ ᱧᱮᱞ ᱟᱠᱟᱫᱼᱟ ᱪᱮ᱾ ᱟᱪᱪᱷᱟ᱾ ᱟᱪᱪᱷᱟ, ᱢᱟᱱᱮ ᱴᱷᱚᱠᱚᱨ ᱠᱮᱫᱮᱭᱟᱭ? ᱦᱚᱸ, ᱴᱷᱚᱠᱚᱨ ᱠᱮᱫᱮᱭᱟᱭ᱾ ᱦᱟᱱᱮ ᱞᱟᱡ ᱠᱚ ᱛᱟᱭ ᱡᱚᱛᱚ ᱵᱟᱜᱟᱨ ᱵᱩᱜᱩᱨ ᱚᱰᱚᱠ ᱠᱟᱜᱼᱟᱭ᱾ ᱟᱪᱪᱷᱟ, ᱛᱚ ᱛᱤᱱᱟᱹᱜ ᱚᱠᱛᱚ ᱜᱟᱱ ᱦᱩᱭ ᱟᱠᱟᱱᱟ? 6ᱴᱟ 10-15 ᱠᱚᱨᱮ᱾ 6ᱴᱟ 10-15 ᱵᱷᱤᱛᱤᱨ ᱠᱚᱨᱮ᱾ ᱟᱪᱪᱷᱟ, ᱛᱚ ᱚᱠᱟ ᱨᱤᱱᱤᱡ ᱩᱱᱤ ᱫᱚ ᱦᱚᱲᱮ ᱛᱟᱦᱮᱸ ᱞᱮᱱᱟ, ᱚᱱᱟ ᱵᱚ ᱵᱟᱲᱟᱭ ᱧᱚᱜ ᱠᱟᱜᱼᱟ? ᱵᱟᱥᱩᱱᱰᱤ ᱨᱤᱱᱤᱡ ᱜᱮ? ᱦᱳᱭ᱾ ᱟᱪᱪᱷᱟ, ᱛᱚ ᱱᱚᱣᱟ ᱟᱹᱛᱩ ᱨᱤᱱᱤᱡ ᱜᱮ, ᱢᱟᱱᱮ ᱟᱵᱚ, ᱟᱪᱪᱷᱟ, ᱚᱱᱟ ᱢᱟᱨᱟᱝ ᱴᱚᱞᱟ ᱨᱤᱱᱤᱡ᱾ ᱛᱚ ᱟᱵᱚ ᱦᱚᱲ ᱠᱟᱱᱟᱭ ᱪᱮ ᱮᱴᱟᱜ ᱦᱚᱲ? ᱤᱭᱟᱹ ᱠᱟᱱᱟᱭ, ᱥᱟᱹᱣ ᱠᱟᱱᱟᱭ᱾ ᱥᱟᱦᱩ ᱠᱟᱱᱟᱭ? ᱦᱳᱭ᱾ ᱟᱪᱪᱷᱟ, ᱢᱟᱱᱮ ᱮᱥ ᱫᱷᱟᱨᱟᱭᱤᱡ ᱜᱮ ᱪᱮ ᱚᱱᱠᱟ ᱠᱚᱢ ᱵᱚᱭᱚᱥ ᱫᱷᱟᱨᱟᱭᱤᱡ? ᱦᱳᱭ, ᱮᱥ ᱫᱷᱟᱨᱟᱭᱤᱡ ᱜᱮ᱾ ᱮᱥ ᱫᱷᱟᱨᱟᱭᱤᱡ ᱜᱮ᱾ ᱮᱥ ᱫᱷᱟᱨᱟᱭᱤᱡ ᱜᱮ᱾ ᱮᱥ ᱫᱷᱟᱨᱟ ᱜᱮᱭᱟᱭ? ᱦᱳᱭ᱾ ᱮᱱ ᱨᱮᱦᱚᱸ ᱛᱤᱱᱟᱹᱜ ᱵᱚᱭᱚᱥ ᱜᱟᱱ ᱦᱩᱭᱩᱜᱼᱟᱭ? 50, 50, 55 ᱜᱟᱱ᱾ ᱟᱪᱪᱷᱟ, ᱢᱟᱱᱮ ᱩᱱᱤ ᱫᱚ ᱱᱟᱦᱟᱜ ᱢᱟᱱᱮ ᱚᱱᱟ ᱦᱮᱵᱤ ᱰᱤᱭᱩᱴᱤ ᱜᱟᱹᱰᱤ ᱨᱮ ᱱᱟᱦᱟᱜ ᱮ ᱫᱮᱡ ᱟᱠᱟᱱ ᱜᱮᱭᱟ᱾ ᱫᱮᱡ ᱟᱠᱟᱱ ᱜᱮᱭᱟ ᱟᱨ ᱮ ᱛᱤᱸᱜᱩ ᱟᱠᱟᱱᱟ ᱥᱟᱭᱤᱰ ᱨᱮ ᱛᱟᱦᱮᱱᱟ᱾ ᱛᱚ ᱦᱟᱱᱟ ᱥᱟᱨ ᱪᱮ ᱱᱚᱣᱟ ᱥᱟᱨ ᱮ ᱛᱤᱸᱜᱩ ᱟᱠᱟᱱᱟ? ᱟᱪᱪᱷᱟ, ᱢᱟᱱᱮ ᱱᱚᱣᱟ ᱞᱮᱸᱜᱟ ᱥᱟᱨ ᱨᱮ᱾ ᱞᱮᱸᱜᱟ ᱥᱟᱨ ᱨᱮ᱾ ᱚ, ᱛᱚ ᱵᱚᱦᱚᱲᱫᱟ ᱥᱮᱫ ᱠᱷᱚᱱ ᱛᱟᱦᱮᱱ ᱦᱤᱡᱩᱜ ᱠᱟᱱᱟ ᱦᱟᱭᱣᱟ ᱜᱟᱹᱰᱤ᱾ ᱛᱚ ᱚᱱᱟ ᱛᱮ ᱱᱟᱦᱟᱜ ᱮ ᱴᱷᱚᱠᱚᱨ ᱠᱮᱫᱮᱭᱟ᱾ ᱛᱚ ᱩᱱᱤ ᱫᱚ ᱡᱟᱦᱟᱸ ᱱᱟᱦᱟᱜ ᱮ ᱴᱷᱚᱠᱚᱨ ᱦᱚᱪᱚᱭᱮᱱᱟ, ᱩᱱᱤ ᱡᱟᱦᱟᱸᱭ ᱪᱮ ᱥᱟᱦᱩ ᱦᱚᱲ, ᱩᱱᱤ ᱫᱚ ᱱᱟᱦᱟᱜ ᱮ ᱵᱚᱸᱜᱟ ᱛᱟᱞᱟ ᱩᱛᱟᱹᱨ ᱮᱱᱟ ᱪᱮ ᱱᱤᱛᱚᱜ ᱡᱤᱣᱤᱫ ᱜᱮᱭᱟᱭ? ᱟᱪᱪᱷᱟ, ᱢᱟᱱᱮ ᱞᱟᱡ ᱠᱷᱚᱱᱟᱜ ᱢᱟᱱᱮ ᱵᱤᱜᱚᱨ ᱵᱚᱜᱚᱨ ᱟᱠᱟᱱᱟ, ᱢᱟᱱᱮ ᱩᱱᱤ ᱫᱚ ᱜᱚᱡ ᱪᱟᱵᱟ ᱩᱛᱟᱹᱨ ᱜᱚᱡ ᱪᱟᱵᱟ ᱩᱛᱟᱹᱨ ᱟᱠᱟᱱᱟᱭ᱾ ᱛᱚ ᱦᱟᱱᱟ ᱜᱟᱹᱰᱤ ᱫᱚ, ᱡᱟᱦᱟᱸ ᱚᱱᱟ ᱦᱟᱭᱣᱟ ᱜᱟᱹᱰᱤ ᱫᱚ ᱚᱸᱰᱮ ᱦᱚᱲ ᱵᱟᱠᱚ ᱛᱟᱦᱮᱸ ᱠᱟᱱᱟ ᱱᱚᱣᱟ ᱠᱚᱨᱮ, ᱮᱱᱠᱷᱟᱱ ᱯᱷᱟᱫᱟ ᱫᱷᱟᱨᱟ ᱜᱮᱭᱟ, ᱵᱟᱠᱚ ᱥᱟᱵ ᱞᱮᱜᱼᱟ᱾ ᱟᱪᱪᱷᱟ᱾ ᱮᱱᱠᱷᱟᱱ ᱱᱚᱣᱟ ᱫᱚ ᱦᱟᱱᱮ ᱜᱟᱹᱢᱵᱷᱟᱹᱨᱤ ᱨᱮᱠᱚ ᱥᱟᱵ ᱟᱠᱟᱫᱼᱟ᱾ ᱜᱟᱹᱢᱵᱷᱟᱹᱨᱤ ᱨᱮᱠᱚ ᱥᱟᱵ ᱟᱠᱟᱫᱼᱟ? ᱥᱟᱵ ᱟᱠᱟᱫᱼᱟ ᱠᱚ᱾ ᱛᱚ ᱩᱱᱤ ᱰᱨᱟᱭᱵᱷᱟᱨ ᱫᱚ ᱢᱮᱱᱟᱭ ᱜᱮᱭᱟ ᱱᱤᱛᱚᱜ ᱪᱮ ᱵᱟᱹᱪᱩᱜ ᱮᱭᱟ? ᱢᱮᱱᱟᱭᱟ ᱪᱮ ᱵᱟᱝ, ᱦᱟᱱᱛᱮ ᱢᱟ ᱵᱟᱵᱚ ᱧᱮᱞ ᱫᱟᱲᱮᱭᱟᱭ ᱠᱟᱱᱟ, ᱵᱟᱵᱚ ᱢᱮᱱ ᱫᱟᱲᱮᱭᱟᱜᱼᱟ᱾ ᱟᱪᱪᱷᱟ, ᱜᱟᱹᱰᱤ ᱫᱚ ᱱᱟᱦᱟᱜ ᱢᱮᱱᱟᱜ ᱟᱠᱟᱫ ᱜᱟᱹᱢᱵᱷᱟᱹᱨᱤᱭᱟᱹ ᱨᱮ᱾ ᱦᱳᱭ, ᱟᱨ ᱰᱨᱟᱭᱵᱷᱟᱨ ᱫᱚ ᱯᱟᱞᱮ ᱚᱱᱟ ᱵᱤᱨ ᱥᱮᱫ ᱨᱮ ᱩᱴᱷᱟᱹᱭᱮᱱᱟ᱾ ᱟᱪᱪᱷᱟ᱾ ᱟᱪᱪᱷᱟ, ᱦᱳᱭ, ᱩᱱᱤ ᱢᱟ ᱱᱟᱦᱟᱜ ᱡᱚᱠᱷᱚᱱ ᱚᱱᱠᱟ ᱢᱟᱱᱮ ᱵᱷᱩᱞ ᱠᱟᱹᱢᱤ ᱠᱟᱜ ᱠᱷᱟᱱ ᱢᱟ ᱩᱱᱤ ᱢᱟ ᱱᱟᱦᱟᱜ ᱵᱟᱭ ᱛᱟᱦᱮᱱ ᱜᱮᱭᱟ᱾ ᱦᱳᱭ, ᱫᱟᱹᱲ ᱜᱮᱭᱟᱭ ᱩᱱᱤ ᱢᱟ᱾ ᱟᱪᱪᱷᱟ, ᱟᱨ ᱱᱚᱜᱼᱚ ᱱᱚᱝᱠᱟ ᱯᱩᱨᱟᱹ ᱜᱟᱹᱰᱤ ᱢᱚᱴᱚᱨ ᱠᱷᱚᱱᱟᱜ ᱠᱚ ᱵᱚᱱᱫ ᱩᱛᱟᱹᱨ ᱟᱠᱟᱫ, ᱛᱚ ᱱᱤᱛᱚᱜ ᱪᱮᱫ ᱱᱟᱦᱟᱜ ᱱᱚᱰᱮ ᱱᱟᱦᱟᱜ ᱠᱚ ᱢᱮᱱ ᱦᱚᱪᱚᱭᱮᱫᱼᱟ? ᱱᱩᱠᱩ ᱡᱟᱦᱟᱸ ᱟᱥᱟᱢᱤ ᱦᱚᱲ ᱠᱚ ᱡᱟᱦᱟᱸ ᱛᱤᱱᱟᱹᱜ ᱟᱡ ᱨᱤᱱ ᱠᱚ, ᱚᱱᱟ ᱠᱚᱵᱤᱱ ᱵᱟᱲᱟᱭ ᱧᱚᱜ ᱟᱠᱟᱫᱼᱟ ᱵᱟᱝ ᱜᱮ? ᱦᱮᱸ? ᱵᱟᱝᱟ, ᱵᱟᱵᱚ ᱵᱟᱲᱟᱭᱟ ᱚᱱᱟ ᱠᱚᱫᱚ᱾ ᱟᱪᱪᱷᱟ, ᱛᱚ ᱱᱚᱜᱼᱚ ᱱᱚᱝᱠᱟ ᱡᱟᱦᱟᱸ ᱥᱮ ᱞᱟᱹᱭ ᱠᱮᱜᱼᱟ ᱱᱟᱜ ᱱᱩᱠᱤᱱ ᱜᱚᱢᱠᱮ ᱛᱟᱹᱠᱤᱱ, ᱟᱹᱠᱤᱱ ᱫᱚ ᱚᱱᱟ ᱥᱩᱨ ᱨᱮᱱ ᱜᱮ, ᱡᱟᱦᱟᱸ ᱱᱚᱰᱮ ᱠᱷᱤᱡᱽᱨᱤ ᱟᱨ ᱵᱟᱝ ᱱᱟᱜ ᱱᱩᱠᱤᱱ ᱛᱮᱛᱲᱟ ᱨᱮᱱ ᱠᱟᱱᱟ ᱠᱤᱱ, ᱥᱩᱨ ᱨᱮᱱ ᱜᱮ᱾ ᱛᱚ ᱛᱤᱱᱟᱹᱜ ᱚᱠᱛᱚ ᱦᱩᱭᱱᱟ ᱚᱱᱟ ᱠᱷᱚᱱᱟᱜ ᱠᱤᱱ ᱞᱟᱹᱭ ᱠᱮᱫ ᱜᱮᱭᱟ᱾ ᱟᱨ ᱪᱮᱫ ᱮ ᱪᱮᱠᱟᱭᱮᱫ ᱛᱟᱦᱮᱱᱟ ᱩᱱᱤ ᱡᱟᱦᱟᱱᱟᱜ ᱠᱚ ᱴᱷᱚᱠᱚᱨ ᱟᱠᱟᱫᱮᱭᱟ ᱩᱱᱤ ᱥᱟᱦᱩ ᱦᱚᱲ, ᱚᱱᱟ ᱦᱚᱸ ᱱᱟᱜ ᱠᱤᱱ ᱞᱟᱹᱭ ᱠᱮᱫ ᱜᱮᱭᱟ᱾ ᱱᱚᱜᱼᱚ ᱱᱚᱝᱠᱟ ᱟᱹᱰᱤ ᱫᱩᱠ ᱵᱩᱡᱷᱟᱹᱜ ᱠᱟᱱᱟ᱾ ᱱᱚᱜᱼᱚ ᱱᱚᱝᱠᱟ ᱡᱟᱦᱟᱸ ᱪᱮ ᱟᱵᱚ ᱵᱚ ᱟᱥᱟ ᱠᱟᱜᱼᱟ ᱡᱮ ᱥᱟᱭᱤᱰ ᱥᱮᱫ ᱨᱮᱵᱚ ᱛᱤᱸᱜᱩ ᱠᱚᱜᱼᱟ, ᱟᱨ ᱱᱚᱜᱼᱚ ᱱᱚᱝᱠᱟ ᱡᱮ ᱟᱵᱚ ᱢᱟ ᱵᱟᱵᱚ ᱵᱟᱲᱟᱭ ᱠᱟᱜᱼᱟ ᱡᱮ ᱛᱤᱱᱟᱹᱜ ᱵᱤᱯᱚᱫ ᱠᱚ ᱦᱤᱡᱩᱜᱼᱟ, ᱛᱤᱱᱟᱹᱜ ᱚᱠᱛᱚ ᱨᱮ, ᱚᱱᱟ ᱱᱟᱜ ᱵᱟᱵᱚ ᱞᱟᱹᱭ ᱠᱮ ᱠᱟᱱᱟ, ᱦᱮᱸ ᱥᱮ? ᱦᱳᱭ᱾ ᱛᱚ ᱚᱱᱟ ᱠᱷᱟᱹᱛᱤᱨ ᱡᱟᱦᱟᱸ ᱛᱤᱱᱟᱹᱜ ᱥᱮᱯᱴᱤ ᱨᱮ ᱛᱟᱦᱮᱸ ᱫᱚᱨᱠᱟᱨ, ᱤᱱᱟᱹᱜ ᱜᱮ ᱱᱟᱯᱟᱭᱚᱜᱼᱟ ᱪᱮ ᱚᱠᱟ ᱞᱮᱠᱟ? ᱦᱳᱭ, ᱢᱟᱱᱮ ᱯᱩᱨᱟᱹ ᱥᱟᱭᱤᱰ ᱨᱮ ᱛᱤᱸᱜᱩ ᱞᱮᱠᱷᱟᱱ ᱟᱨᱦᱚᱸ ᱱᱟᱯᱟᱭᱚᱜᱼᱟ ᱦᱩᱱᱟᱹᱝ᱾ ᱦᱳᱭ, ᱢᱟᱱᱮ ᱱᱮᱛᱟᱨ ᱢᱟ ᱜᱟᱹᱰᱤ ᱵᱟᱞᱟ ᱠᱚᱦᱚᱸ ᱢᱟᱱᱮ ᱧᱩ ᱵᱩᱞ ᱠᱟᱛᱮ ᱦᱚᱸᱠᱚ ᱞᱟᱜᱟ ᱠᱟᱜᱼᱟ ᱥᱮ? ᱦᱳᱭ, ᱦᱳᱭ, ᱚᱱᱮ ᱚᱱᱠᱟ, ᱦᱳᱭ᱾ ᱱᱚᱜᱼᱚ ᱱᱚᱝᱠᱟ ᱟᱹᱰᱤ ᱫᱩᱠ ᱵᱩᱡᱷᱟᱹᱜ ᱠᱟᱱᱟ᱾ ᱛᱚ ᱫᱮᱞᱟ ᱢᱟᱲᱟᱝ ᱥᱮᱫ ᱱᱟᱜ ᱵᱚᱱ ᱧᱮᱞᱮᱫᱼᱟ ᱡᱮ ᱪᱮᱫ ᱞᱮᱠᱟ ᱱᱟᱜ ᱢᱟᱲᱟᱝ ᱥᱮᱫ ᱠᱷᱚᱵᱚᱨ ᱠᱚ ᱱᱟᱜ ᱤᱧ ᱫᱮᱠᱷᱟᱣ ᱧᱚᱜ ᱟᱵᱚᱱ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱥᱟᱺᱜᱤᱧ ᱠᱷᱚᱱ ᱜᱮ ᱱᱟᱜ ᱤᱧ ᱫᱮᱠᱷᱟᱣ ᱟᱵᱚᱱ ᱠᱟᱱᱟ, ᱪᱮᱫᱟᱜ ᱥᱮ ᱤᱭᱩᱴᱤᱭᱩᱵᱽ ᱜᱟᱭᱤᱰ ᱞᱟᱭᱤᱱ ᱞᱮᱠᱟᱛᱮ ᱥᱩᱨ ᱠᱷᱚᱱ ᱫᱚ ᱱᱟᱜ ᱩᱱᱟᱹᱜ ᱫᱮᱠᱷᱟᱣ ᱫᱚ ᱱᱟᱜ ᱵᱟᱝ ᱜᱟᱱᱚᱜ ᱠᱟᱱᱟ᱾ ᱚᱱᱮ ᱯᱮ ᱧᱮᱞ ᱫᱟᱲᱮᱭᱟᱜ ᱠᱟᱱ ᱜᱮᱭᱟ ᱡᱮ ᱟᱡ ᱱᱟᱦᱟᱜ ᱱᱟᱰᱮ ᱠᱷᱚᱱᱟᱜ ᱮ ᱨᱚᱫᱚ ᱨᱚᱫᱚ ᱱᱟᱜ ᱱᱩᱭ ᱫᱚ ᱱᱟᱜ ᱮ ᱜᱟᱹᱰᱤ ᱛᱮ ᱱᱟᱜ ᱮ ᱴᱷᱮᱞᱟᱣ ᱤᱫᱤ ᱟᱠᱟᱫᱮᱭᱟ, ᱱᱚᱝᱠᱟ ᱛᱮ ᱱᱟᱜ ᱮ ᱴᱷᱮᱞᱟᱣ ᱤᱫᱤ ᱟᱠᱟᱫᱮᱭᱟ ᱦᱟᱱᱮ ᱦᱟᱸᱰᱮ ᱫᱷᱟᱹᱵᱤᱡ, ᱡᱟᱦᱟᱸ ᱯᱩᱨᱟᱹ ᱱᱟᱜ ᱩᱱᱤ ᱫᱚ ᱱᱟᱜ ᱢᱟᱱᱮ ᱵᱤᱜᱚᱨ ᱵᱚᱜᱚᱨ ᱟᱠᱟᱱᱟ, ᱡᱚᱛᱚ ᱡᱤᱱᱤᱥ ᱢᱟᱱᱮ ᱦᱚᱲᱢᱚ ᱨᱮᱱᱟᱜ ᱪᱩᱨᱢᱟᱨ ᱩᱛᱟᱹᱨ ᱟᱠᱟᱱᱟ᱾ ᱟᱨ ᱚᱱᱟ ᱛᱟᱨᱟ ᱦᱮᱵᱤ ᱰᱤᱭᱩᱴᱤ ᱜᱟᱹᱰᱤ ᱯᱮ ᱧᱮᱞ ᱫᱟᱲᱮᱭᱟᱜ ᱠᱟᱱ ᱜᱮᱭᱟ, ᱚᱱᱮ ᱚᱱᱟ ᱦᱮᱵᱤ ᱰᱤᱭᱩᱴᱤ ᱜᱟᱹᱰᱤ ᱨᱮᱜᱮ ᱱᱟᱜ ᱥᱟᱭᱤᱰ ᱥᱮᱫ ᱨᱮ ᱛᱤᱸᱜᱩ ᱞᱮᱱᱟ, ᱚᱱᱟ ᱦᱚᱸ ᱞᱮᱸᱜᱟ ᱥᱟᱦᱟ ᱨᱮ, ᱚᱱᱮ ᱚᱱᱛᱮ ᱨᱮ ᱱᱟᱜ ᱛᱤᱸᱜᱩ ᱞᱮᱱᱟ ᱞᱮᱸᱜᱟ ᱥᱟᱦᱟ ᱥᱮᱫ ᱨᱮ᱾ ᱟᱨ ᱟᱹᱰᱤ ᱫᱩᱠ ᱵᱩᱡᱷᱟᱹᱜ ᱠᱟᱱᱟ ᱱᱚᱜᱼᱚ ᱱᱚᱝᱠᱟ ᱡᱟᱦᱟᱸ ᱥᱮ ᱨᱳᱰ ᱥᱟᱭᱤᱰ ᱨᱮ ᱛᱤᱸᱜᱩ ᱠᱟᱛᱮᱫ ᱦᱚᱸ ᱡᱩᱫᱤ ᱮᱠᱥᱤᱰᱮᱱᱴ ᱦᱩᱭᱩᱜᱼᱟ, ᱛᱚ ᱪᱮᱫ ᱞᱮᱠᱟ ᱵᱩᱡᱷᱟᱹᱜᱼᱟ? ᱟᱨ ᱱᱚᱜᱼᱚ ᱱᱚᱝᱠᱟ ᱡᱮ ᱟᱠᱚ ᱨᱮᱱ ᱯᱷᱮᱢᱤᱞᱤ ᱦᱚᱲ ᱠᱚ ᱱᱚᱰᱮ ᱱᱟᱜ ᱠᱚ ᱦᱮᱡ ᱥᱮᱴᱮᱨ ᱟᱠᱟᱱᱟ, ᱱᱤᱛᱚᱜ ᱚᱸᱰᱮ ᱱᱟᱜ ᱜᱟᱹᱰᱤ ᱢᱚᱴᱚᱨ ᱠᱚ ᱯᱩᱨᱟᱹ ᱱᱟᱜ ᱠᱚ ᱡᱟᱢ ᱟᱠᱟᱫᱼᱟ, ᱵᱟᱭᱤᱠ ᱠᱚ ᱱᱚᱣᱟ ᱠᱚᱨᱮ ᱱᱟᱜ ᱯᱩᱨᱟᱹᱯᱩᱨᱤ ᱱᱟᱜ ᱠᱚ ᱮᱢ ᱟᱠᱟᱫᱼᱟ᱾ ᱟᱨ ᱯᱩᱞᱤᱥ ᱯᱨᱚᱥᱟᱥᱚᱱ ᱠᱚᱦᱚᱸ ᱱᱟᱜ ᱠᱚ ᱦᱮᱡ ᱟᱠᱟᱱ ᱜᱮᱭᱟ ᱱᱩᱠᱩ ᱥᱮᱯᱴᱤ ᱵᱟᱠᱷᱨᱟ ᱛᱮ, ᱪᱮᱫᱟᱜ ᱥᱮ ᱯᱟᱪᱮᱫ ᱜᱚᱱᱰᱚᱜᱳᱲ ᱠᱚ ᱦᱩᱭ ᱮᱢᱟᱱᱚᱜᱼᱟ ᱪᱮ, ᱚᱱᱟ ᱤᱫᱤ ᱠᱟᱛᱮ ᱱᱟᱜ ᱠᱚ ᱦᱮᱡ ᱟᱠᱟᱱᱟ ᱱᱩᱠᱩ ᱯᱩᱞᱤᱥ ᱯᱨᱚᱥᱟᱥᱚᱱ ᱠᱚᱦᱚᱸ᱾ ᱟᱨ ᱜᱟᱹᱰᱤ ᱢᱚᱴᱚᱨ ᱠᱚᱫᱚ ᱚᱱᱠᱟ ᱫᱚ ᱱᱟᱜ ᱵᱟᱠᱚ ᱦᱮᱡ ᱦᱚᱪᱚᱣᱟᱜ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ ᱦᱟᱱᱮ ᱛᱟᱨᱟ ᱛᱤᱸᱜᱩ ᱟᱠᱟᱱᱟ, ᱢᱟᱱᱮ ᱚᱠᱟ ᱥᱮᱫ ᱠᱷᱚᱱ ᱦᱚᱸ ᱱᱤᱛᱚᱜ ᱫᱚ ᱜᱟᱹᱰᱤ ᱢᱚᱴᱚᱨ ᱠᱚᱫᱚ ᱵᱟᱭ ᱜᱟᱱᱚᱜ ᱠᱟᱱᱟ ᱚᱱᱠᱟ ᱦᱤᱡᱩᱜ ᱥᱮᱱᱚᱜ ᱠᱚᱫᱚ ᱱᱤᱛᱚᱜ ᱫᱚ᱾ ᱱᱩᱠᱩ ᱪᱮᱫ ᱱᱟᱦᱟᱜ ᱠᱚ ᱰᱤᱢᱟᱱᱰᱮᱜᱼᱟ ᱪᱮ ᱪᱮᱫ ᱱᱟᱦᱟᱜ ᱠᱚ ᱢᱮᱱ ᱦᱚᱪᱚᱭᱮᱜᱼᱟ ᱱᱩᱠᱩ ᱟᱥᱟᱢᱤ ᱚᱲᱟᱜ ᱨᱮᱱ, ᱚᱱᱟ ᱜᱮ ᱱᱟᱦᱟᱜ ᱢᱟᱲᱟᱝ ᱥᱮᱫ ᱱᱟᱦᱟᱜ ᱵᱚ ᱧᱮᱞᱮᱜᱼᱟ᱾ ସାର୍, ନମସ୍କାର ସାର୍। ସାର୍, ଇଏ ବାସିଙ୍ଗା ଗୋଟେ ସଫାସୁତୁରା ଗୋଟେ ଦୁର୍ଘଟଣା ହେଇଛି। ᱱᱚᱜᱼᱚ ᱱᱚᱝᱠᱟ ᱱᱩᱠᱩ ᱡᱟᱦᱟᱸ ᱪᱮ ᱯᱩᱞᱤᱥ ᱯᱨᱚᱥᱟᱥᱚᱱ ᱠᱚ ᱱᱟᱜ ᱠᱚ ᱦᱮᱡ ᱮᱱᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱱᱟᱜ ᱠᱚ ᱯᱮᱨᱮᱡ ᱟᱠᱟᱱᱟ, ᱱᱚᱰᱮ ᱱᱟᱜ ᱠᱚ ᱦᱮᱡ ᱟᱠᱟᱱᱟ ᱥᱮᱯᱴᱤ ᱵᱟᱠᱷᱨᱟ ᱛᱮ᱾ ᱡᱟᱦᱟᱸ ᱥᱮ ᱱᱚᱰᱮ ᱡᱮᱢᱚᱱ ᱛᱮ ᱱᱚᱰᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱯᱟᱪᱮᱫ ᱚᱱᱟ ᱨᱟᱹᱜᱤ ᱠᱚᱛᱮ ᱱᱟᱜ ᱵᱟᱹᱲᱤᱡ ᱠᱚ ᱠᱟᱹᱢᱤ ᱮᱢᱟᱱᱟ, ᱚᱱᱟ ᱤᱫᱤ ᱛᱮ ᱱᱟᱜ ᱠᱚ ᱦᱮᱡ ᱟᱠᱟᱱᱟ ᱛᱟᱵᱚᱱ ᱱᱩᱠᱩ ᱯᱩᱞᱤᱥ ᱠᱚᱦᱚᱸ᱾ ଏବଂ ତାକୁ ତୁରନ୍ତ କେମିତି ପାଇବ, ତାର ପାଖର ପରିବାରକୁ ମୋ ସହିତ ଯୋଗାଯୋଗ କରିବ। ଡାକି ଦିଅନ୍ତୁ, ମୋ ସହିତ ଯୋଗାଯୋଗ କରିବ। କାମରେ ବ୍ୟସ୍ତ ଅଛନ୍ତି। ଶୁଣ ନା, ସକାଳ 6:30ରେ ମାରିଲା। ଡ୍ରାଇଭରଟା ସେଇଠି ଗମ୍ହାରିଆରେ ପଶିଯାଇଛି। ଗମ୍ହାରିଆରେ ଗାଡ଼ିଟା ତଳେ ମୋର ବାପାର ଗାଡ଼ିଟା ଅଛି ନା ନାଇଁ ଦେଖିଛ? ସେ ଡ୍ରାଇଭରଟାକୁ ଧରି ପାରିଲେ କି ନାଇଁ? ଧରା ପଡ଼ିବ ନାଇଁ, ଧରିକିରି ଆଣନ୍ତୁ ତାକୁ ଆଗରେ। ଶୁଣ ମୋ କଥା ବାପା, ମୋ କଥା ବୁଝ। ଡ୍ରାଇଭର ହଉ, ଆପଣ କେତେ କେସରେ ପୋଲିସ ଧରିବ ଗାଡ଼ି ଡ୍ରାଇଭର ପାଇଁ? ସେଟାକୁ ମୁଁ ଆପଣଙ୍କୁ ପ୍ରତିଶ୍ରୁତି ଦେଉଛି, ସମସ୍ତଙ୍କ ଆଗରେ ଦେଉଛି, ଡ୍ରାଇଭରକୁ ଆରେଷ୍ଟ କରି ଅଣାଯିବ। ଆପଣ ମୋର ନମ୍ବର ରଖିବେ, ମୁଁ ଏଠି ଆଡିସନାଲ ଏସପି ଅଛି। ଲେଖିକି ଦିଅନ୍ତୁ ସାର୍। କିଛି ନାଇଁ, ଆପଣ, ନାଇଁ, କିଛି କାଗଜ ଲେଖି କରି ନାଇଁ। ଆପଣ କିଛି ନାଇଁ, ଆପଣ କଲେକ୍ଟର ଆସୁନ ଏଠି। କଲେକ୍ଟର ଆସିଲା ପରେ ତ ଡିସାଇଡ୍ ହବ। କିଛି ଡିସାଇଡ୍ ହବ। ହଁ, ଆପଣ ନାଇଁ। କଲେକ୍ଟର ଆସିବେ, କଲେକ୍ଟର ଏସପି ନିଜେ ଆଇବେ, ତାପରେ ଯାକ ଡିସାଇଡ୍ ହବ। ହେଲା, ଆପଣ କିଛି ନାଇଁ। ଆପଣ କହିଦଉନ୍। ଡ୍ରାଇଭରଟାକୁ ଏଠି କେତେ ଘଣ୍ଟା ହେଲାନି ଆଜ୍ଞା? କେତେ ଘଣ୍ଟା ହେଲାନି? ଏଠି 9ଟା ହେଲାଣି ପରା, 6:30ରୁ ଆକ୍ସିଡେଣ୍ଟ ହେଇଛି। ସେଠି ଲୋକ କହୁଛନ୍ତି ଏଠି ଦୌଡ଼ି କରି ଯାଇଛି ସିଆଡ଼େ। ନା, ନା, କିଛି ପ୍ରତିଶ୍ରୁତି ନାହିଁ ସାର୍। ନମସ୍କାର କରୁଛି ଆପଣଙ୍କୁ। ଆପଣ ଯାଉନ୍, ଏସପି ଆଉ କଲେକ୍ଟରକୁ ଆସିତେ କହୁନ୍, ତାପରେ ଯାହା ଡିସାଇଡ୍ ହବ। ଆଚ୍ଛା, ଡ୍ରାଇଭର ଗାଡ଼ି ଯୋଉ ବାରେଇ ଦେଇଛି, ତାର ତ ଯିବ ନା ଗାଡ଼ି। ସାର୍ ଦେଖୁନ୍, ଆର ସାଇଡ୍‌ରେ ସିଏ ପୁରା ତାଙ୍କ ସେପାରେ ଅଛି। ସେ ଡ୍ରାଇଭର ବିବେକ ହୀନ ଶଳା, ଘୁଷୁରେଇ କରି ସାର୍ ଗମ୍ହାରିଆ ପର୍ଯ୍ୟନ୍ତ ନେଇଯିବ ଗାଡ଼ି। ଏଠି ସାର୍ ଠିଆ ହେଇକି ତୁଇ ଲୁକି କରି ପଳା ନା, ତୋକେ କେହି ପିଟା ମାରା ନାଇଁ କରତେ। ଆପଣ ସାର୍ କହିଦଉନ୍, କଲେକ୍ଟର ଆସୁନ୍ ଆଉ ଏସପି ଆସୁନ୍, ଆଉ ସେ ଗାଡ଼ିର ଯିଏ ବାରେଇଛି ତାର ଓନର ଆସୁ ଏଠି, ତାରପରେ ଯାହା କଥା। ଡ୍ରାଇଭର ତ ପଳାନ୍ ସମସ୍ତେ, ଡ୍ରାଇଭର ପଳାନ୍। ଏଠି ସାର୍ ଆଉ କିଛି ନାହିଁ, ତାପରେ ଯାହା ପ୍ରତିଶ୍ରୁତି, ତାପରେ କି ଡିମାଣ୍ଡ ସେଟା କୁହାଯିବ ତାପରେ। ଡ୍ରାଇଭରର ହିମ୍ମତ କେତେ? ସେ ଏତେ ଦୂର, ଆମେ ବି ଡ୍ରାଇଭର କରୁଛୁ, ଡ୍ରାଇଭରର ହିମ୍ମତ କେତେ ଏତେ ଦୂର ସେ ଗାଡ଼ି ନେଇକି ପଳେଇଲା? ଆପଣ ଚିନ୍ତା କରୁନ୍ ସାର୍, ଆପଣ ନିଜେ ଆଇଲେ ଦେଖିକି ଆସିଛନ୍ତି ଗାଡ଼ିଟା କି କଣ୍ଡିସନରେ ମାରିଛି ଆଉ କୋଉ ଜାଗାରେ ମାରିଛି ସାର୍, ଆପଣ ଚିନ୍ତା କରୁନ୍। ଆପଣଙ୍କୁ ଏତିକି ରିକ୍ୱେଷ୍ଟ, ଆପଣ ଆମକୁ ସହଯୋଗ କରୁନ୍, ସେ କଲେକ୍ଟରକୁ ଡାକୁନ୍ ଆଉ ଏସପିକୁ ଡାକୁନ୍ ଆଉ ସେ ଗାଡ଼ିର ଯିଏ ବାରେଇଛି ତାର ଓନରକୁ ଡାକୁନ୍। ତାପରେ ଏଇଟା ଡିସାଇଡ୍ ହବ କଣ ହବ କଣ। ଆମେ ତ ଆଉ ଲୋକ ପାଇବାନି ସାର୍, ଲୋକ ସାର୍ ଆମେ ଆଉ ପାଇବାନି କାକାକୁ, ସିଧା କଥା। ଅନାଦି ଚରଣ ସାହୁ। ଏମିତି ଦୁର୍ଘଟଣା ଘଟି ଚାଲିଛି, ସବୁ ଘଟି ଚାଲିଛି, କିଛି ନାହିଁ ରେ। ଚାଲିଛି, କିଛି ନାହିଁ। ସେମାନେ ସାର୍ ନୋ ଏଣ୍ଟ୍ରି ଚକ୍କରରେ ଯାଇକି ଲାଗୁ ହେଇଯିବ ନା, ଏବେ ଧାସିକି ଯାଉଛି, ଇଆଡ଼େ ଲୋକ ମରିଯାଉ, ଇଆଡ଼େ ଲୋକ ମରିଯାଉ। ହଉଛି। ନୋ ଏଣ୍ଟ୍ରି ପାଇଁ ସବୁ ହଉଛି ପୁରା। ନୋ ଏଣ୍ଟ୍ରି ପାଇଁ ହଉଛି ସାର୍। 6:30 ବେଳକୁ ନୋ ଏଣ୍ଟ୍ରି ପଡ଼ି ଯାଉଛି। ଧାସିକି ଯାଉଛନ୍ତି, ଲୋକ ମରି ଯାଉଛନ୍ତି ସେପଟେ। ସେତେବେଳେ ଫାଇନ୍ ନାଇଁ ପଡୁଛି, ଫାଇନ୍ ପଡୁଛି। ସେତେବେଳେ ଫାଇନ୍ ନାଇଁ ପଡୁଛି। ବାଇକରେ ଯାଉଛି, ହେଲମେଟ ନ ପିନ୍ଧି ତାକୁ ଫାଇନ୍। ଆପଣ ଦେଖିଲେ ପେସେଣ୍ଟକୁ ରହିପାରିବେନି, ଆପଣ ପେସେଣ୍ଟକୁ ଦେଖିଲେ ରହିପାରିବେନି, ରହିପାରିବେନି ଆପଣ। ଯେ ସିଚୁଏସନ ହେଇଛି ନା। କିଛି ନାହିଁ, ସେ ବାଲା ଆସିବ, ଡ୍ରାଇଭର ବି ଆଇବ ଏଠି, ଡ୍ରାଇଭର ବି ଆସିବ। ଡ୍ରାଇଭର ଅଧା ଘଣ୍ଟାରେ ଧରା ପଡିବ। ତାରପରେ ଗାଡ଼ି ଠିଆ ହେଇଛି ଏଠି, ଗାଡ଼ି ପଳେଇଥିଲେ ଗୋଟେ ଅଲଗା କଥା। ଯୋଉ ଗାଡ଼ିର ଡ୍ରାଇଭର ଅଛି ନା, ତାକୁ ନେଇକି ଆସନ୍ତୁ। ନା, ଡ୍ରାଇଭର ଆଣୁ ନା ସେଠୁ। ତାକୁ ନେଇକି ଆସନ୍ତୁ। ଗାଡ଼ି ଯାଇ ଭାଗି ଆଗେ ଡାଇରେକ୍ଟ ଏକାଥରେ। ତାକୁ ନେଇକି ଆସନ୍ତୁ ଏଠୁ ଆଗେ। ଡ୍ରାଇଭରକୁ ନେଇକି ଆସନ୍ତୁ, ତାପରେ ସେତେବେଳେ କିଛି ନାହିଁ। କୋଉଠି ଡ୍ରାଇଭର ମିଳିବନି। ନା, ଆମକେ ଛାଡ଼ି ଦିଅ, ଆମେ ଧରି ଆନୁ ସେମାନକେ। ଛିଡ଼ା ହେଇକିନା ପାରିଥାନ୍ତେ। ଠିଆ ହେଇଛନ୍ତି, ଗାଡ଼ିଟା ଯୋଉ ଠିଆ କରିକି ଗାଡ଼ି ସାର୍, ଆପଣଙ୍କର ମେନ୍ ହେଲା, ମେନ୍ ଏଠି କାରଣ କ'ଣ ହେଲା, 6:30ରେ ଆମର ନୋ ଏଣ୍ଟ୍ରି ପଡ଼ିଯାଉଛି। 6:30 ଯଦି ମୁଁ ଆପଣଙ୍କର ଏଠି ସାର୍, ନାହିଁ। ନା, 10:30, 11 ପରେ ବର୍ତ୍ତମାନ ସେଇ ଗାଡ଼ି ଦାଣ୍ଡବସ୍ରେ ହିଁ ଠିଆ ହେଇଛି ସାର୍। ଯୋଉ ଗୋଟେ ୟା ସହିତ ଯୋଉ ଗାଡ଼ି ହେଇଥିଲା, ଗୋଟେ ଗାଡ଼ି ସେ ଠିଆ ହେଇଛି ସାର୍। ସେ ଡ୍ରାଇଭର ଯଦି ଆସିଗଲା, ତାକୁ ଆମେ ଏବେ ତାପରେ ତା ନମ୍ବର ନେଇକି ଆମେ ଟ୍ରାକ୍ କରିକି ଆମେ ଧରି ପକେଇବୁ। ଯଦି ସେ ସୁଇଚ୍ ଅଫ୍ ନ କରିବ, ତାକୁ ଧରି ପକେଇବୁ। ଅବେ ତାର ପାଞ୍ଚଟା ଗାଡ଼ି ଆସୁଛି, ପାଞ୍ଚଟା ଡ୍ରାଇଭର ଅଛନ୍ତି, ତାଙ୍କର କଣ୍ଟାକ୍ଟ ନମ୍ବର ନାହିଁ? ସେଇଠି ତ ଯାହା ହବ, ସେଇ ଟାଇପ୍‌ର ଇଏ କଲେ ହବ ଜିନିଷଟା। ଭୁଲ କହିଲି କୁହନ୍ତୁ ସାର୍ ଜିନିଷଟା। ଆପଣଙ୍କୁ ରିକ୍ୱେଷ୍ଟ କଲି ସାର୍ ସେଇ ଜିନିଷଟା। ଠିକ୍ ଅଛି, ଠିକ୍ ଅଛି। ତାକୁ ମୁଁ ଦେଖୁଛି କେମିତି ପଠେଇବି। ଆଚ୍ଛା, ଇଏ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱜᱟᱹᱰᱤ, ᱡᱟᱦᱟᱸ ᱪᱮ ᱴᱟᱴᱟ ᱢᱳᱴᱚᱨᱥ ᱜᱟᱹᱰᱤ ᱠᱟᱱᱟ᱾ ᱟᱨ ᱱᱚᱣᱟ ᱫᱚ ᱡᱟᱦᱟᱸ ᱪᱮ ᱴᱟᱴᱟ ᱜᱟᱹᱢᱟᱹᱨᱤᱭᱟᱹ ᱠᱷᱚᱱᱟᱜ ᱱᱚᱣᱟ ᱜᱟᱹᱰᱤ ᱫᱚ ᱦᱤᱡᱩᱜ ᱠᱟᱱᱟ, ᱚᱱᱠᱟ ᱱᱟᱜ ᱵᱟᱲᱟᱭ ᱧᱟᱢ ᱟᱠᱟᱱᱟ᱾ ᱟᱨ ᱱᱤᱛᱚᱜ ᱱᱟᱦᱟᱜ ᱢᱮᱱᱟᱜ ᱟᱠᱟᱫ ᱱᱚᱣᱟ ᱡᱟᱦᱟᱸ ᱪᱮ ᱱᱚᱣᱟ ᱫᱚ ᱵᱚᱦᱚᱲᱫᱟ ᱜᱟᱹᱢᱟᱹᱨᱤᱭᱟᱹ, ᱱᱚᱰᱮ ᱱᱟᱦᱟᱜ ᱱᱤᱛᱚᱜ ᱫᱚ ᱱᱟᱦᱟᱜ ᱮ ᱛᱤᱸᱜᱩ ᱟᱠᱟᱫᱼᱟ᱾ ᱰᱨᱟᱭᱵᱷᱟᱨ ᱫᱚ ᱱᱟᱦᱟᱜ ᱵᱟᱹᱪᱩᱜ ᱟᱠᱟᱫ, ᱩᱱᱤ ᱫᱚ ᱱᱟᱦᱟᱜ ᱮ ᱩᱴᱷᱟᱹᱣ ᱮᱱᱟ᱾ ᱱᱚᱣᱟ ᱡᱟᱦᱟᱸ ᱪᱮ ᱱᱚᱣᱟ ᱜᱟᱹᱢᱟᱹᱨᱤᱭᱟᱹ ᱱᱚᱣᱟ ᱜᱮᱨᱮᱡᱽ ᱥᱩᱨ ᱨᱮᱜᱮ ᱱᱟᱦᱟᱜ ᱱᱚᱰᱮ ᱱᱟᱦᱟᱜ ᱮ ᱛᱤᱸᱜᱩ ᱦᱚᱴᱚ ᱠᱟᱫᱟ᱾ ᱛᱚ ᱩᱱᱤ ᱫᱚ ᱱᱟᱦᱟᱜ ᱧᱤᱨᱛᱟᱵ ᱯᱷᱮᱨᱟᱨ ᱮᱱᱟᱭ ᱩᱱᱤ ᱫᱚ᱾ ᱟᱨ ᱱᱚᱜᱼᱚᱭ ᱱᱚᱝᱠᱟ ᱱᱤᱛᱚᱜ ᱫᱚ ᱱᱟᱦᱟᱜ ᱯᱩᱨᱟᱹᱯᱩᱨᱤ ᱱᱟᱦᱟᱜ ᱦᱮᱡ ᱥᱮᱴᱮᱨ ᱟᱠᱟᱱᱟ ᱡᱟᱦᱟᱸ ᱪᱮ ᱜᱟᱹᱢᱦᱟᱹᱨᱤᱭᱟᱹ ᱟᱹᱛᱩ, ᱟᱸᱡᱚᱢ ᱟᱠᱟᱫ ᱜᱮᱭᱟ ᱵᱚᱱ᱾ ᱛᱚ ᱱᱚᱰᱮ ᱜᱮ ᱦᱟᱸᱜ ᱜᱟᱹᱰᱤ ᱫᱚ ᱢᱮᱱᱟᱜ ᱟᱠᱟᱫ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱦᱟᱭᱣᱟ ᱜᱟᱹᱰᱤ᱾ ᱛᱚ ᱡᱟᱦᱟᱸ ᱪᱮ ᱵᱟᱥᱤᱝ ᱨᱮ ᱮᱠᱥᱤᱰᱮᱱᱴ ᱦᱩᱭ ᱞᱮᱱᱟ ᱛᱟᱵᱚᱱ, ᱚᱸᱰᱮ ᱱᱟᱜ ᱮ ᱴᱷᱚᱠᱚᱨ ᱞᱮᱫᱮᱭᱟ ᱩᱱᱤ ᱦᱟᱲᱟᱢ, ᱡᱟᱦᱟᱸ ᱪᱮ 50 ᱠᱷᱚᱱ 55 ᱵᱚᱨᱥᱚ ᱵᱷᱤᱛᱤᱨ ᱨᱮ ᱩᱱᱤ ᱫᱚ ᱦᱩᱭᱩᱜ ᱠᱟᱱᱟ᱾ ᱛᱚ ᱚᱸᱰᱮ ᱜᱮ ᱱᱟᱦᱟᱜ ᱛᱟᱵᱚᱱ ᱟᱡᱟᱜ ᱤᱭᱟᱹ ᱠᱚᱫᱚ ᱢᱮᱱᱟᱜ ᱟᱠᱟᱫᱼᱟ, ᱡᱟᱦᱟᱸ ᱪᱮ ᱥᱚᱨᱤᱨ ᱠᱚᱫᱚ, ᱦᱚᱲᱢᱚ ᱠᱚᱫᱚ ᱯᱩᱨᱟᱹ ᱱᱟᱦᱟᱜ ᱜᱩᱸᱰᱟᱹ ᱩᱛᱟᱹᱨ ᱟᱠᱟᱫ, ᱟᱹᱰᱤ ᱵᱷᱚᱭᱚᱝᱠᱚᱨ ᱧᱮᱞᱚᱜ ᱠᱟᱱᱟ, ᱟᱹᱰᱤ ᱵᱚᱛᱚᱨ ᱧᱮᱞᱚᱜ ᱠᱟᱱᱟ ᱚᱱᱟ ᱠᱚ ᱧᱮᱞ ᱠᱟᱛᱮ᱾ ᱛᱚ ᱚᱱᱟ ᱢᱟ ᱱᱟᱦᱟᱜ ᱵᱷᱤᱰᱤᱭᱳ ᱨᱮ ᱫᱮᱠᱷᱟᱣ ᱵᱟᱭ ᱜᱟᱱᱚᱜ ᱠᱟᱱᱟ ᱤᱭᱩᱴᱩᱵᱽ ᱜᱟᱭᱤᱰᱞᱟᱭᱤᱱ ᱦᱤᱥᱟᱹᱵ ᱛᱮ᱾ ᱛᱚ ᱱᱤᱛᱚᱜ ᱫᱚ ᱱᱟᱦᱟᱜ ᱵᱚ ᱦᱮᱡ ᱥᱮᱴᱮᱨ ᱠᱟᱱᱟ ᱡᱟᱦᱟᱸ ᱪᱮ ᱱᱚᱣᱟ ᱜᱟᱹᱢᱦᱟᱹᱨᱤ ᱟᱹᱛᱩ ᱛᱮ᱾ ᱛᱚ ᱱᱚᱰᱮ ᱡᱟᱦᱟᱸ ᱪᱮ ᱥᱩᱨ ᱠᱷᱚᱱ ᱫᱚ ᱩᱱᱟᱹᱜ ᱵᱟᱹᱧ ᱫᱮᱠᱷᱟᱣ ᱟᱵᱚᱱ ᱠᱟᱱᱟ, ᱱᱚᱰᱮ ᱜᱮ ᱚᱱᱠᱟ ᱫᱚ ᱚᱱᱟ ᱡᱟᱦᱟᱸ ᱦᱮᱵᱤ ᱰᱤᱭᱩᱴᱤ ᱜᱟᱹᱰᱤ ᱢᱮᱱᱟᱜ ᱟᱠᱟᱫ, ᱚᱱᱟ ᱞᱟᱛᱟᱨ ᱨᱮ ᱱᱟᱦᱟᱜ ᱛᱟᱵᱚ ᱚᱱᱟ ᱱᱤᱛᱚᱜ ᱦᱚᱸ ᱢᱮᱱᱟᱜ ᱟᱠᱟᱫ ᱜᱮᱭᱟ᱾ ᱢᱟᱱᱮ ᱚᱱᱠᱟ ᱢᱟᱱᱮ ᱜᱟᱥᱟᱣ ᱟᱠᱟᱫᱮᱭᱟᱭ, ᱢᱟᱱᱮ ᱦᱚᱲ ᱠᱚᱫᱚ ᱱᱟᱦᱟᱜ ᱯᱩᱨᱟᱹ ᱜᱩᱸᱰᱟᱹᱭᱮᱱᱟ ᱟᱨ ᱜᱟᱹᱰᱤ ᱫᱚ ᱱᱟᱦᱟᱜ ᱟᱴᱠᱟᱣ ᱮᱱᱟ, ᱡᱟᱦᱟᱸ ᱚᱱᱟ ᱦᱮᱵᱤ ᱰᱤᱭᱩᱴᱤ ᱜᱟᱹᱰᱤ ᱫᱚ ᱱᱟᱦᱟᱜ ᱯᱩᱨᱟᱹ ᱱᱟᱦᱟᱜ ᱚᱸᱰᱮ ᱟᱴᱠᱟᱣ ᱮᱱᱟ ᱞᱟᱛᱟᱨ ᱨᱮ, ᱟᱨ ᱜᱷᱚᱥᱲᱟᱛ ᱟᱹᱜᱩ ᱟᱠᱟᱫ ᱯᱩᱨᱟᱹ ᱱᱚᱰᱮ ᱜᱟᱹᱢᱦᱟᱹᱨᱤᱭᱟᱹ ᱱᱚᱰᱮ ᱫᱷᱟᱹᱵᱤᱡ ᱛᱮ᱾ ᱟᱨ ᱰᱨᱟᱭᱵᱷᱟᱨ ᱫᱚ ᱱᱟᱦᱟᱜ ᱵᱟᱹᱪᱩᱜ ᱟᱠᱟᱫᱟ, ᱩᱱᱤ ᱫᱚ ᱱᱟᱦᱟᱜ ᱮ ᱧᱤᱨ ᱮᱱᱟ ᱫᱟᱹᱲ ᱛᱟᱵ ᱚᱠᱟ ᱥᱮᱫ ᱪᱚᱝ᱾ ᱟᱨ ᱱᱤᱛᱚᱜ ᱫᱚ ᱠᱷᱟᱹᱞᱤ ᱮᱠᱷᱮᱱ ᱜᱟᱹᱰᱤ ᱜᱮ ᱱᱟᱦᱟᱜ ᱢᱮᱱᱟᱜ ᱟᱠᱟᱫ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱫᱚ ᱱᱟᱦᱟᱜ ᱱᱟᱣᱟ ᱫᱷᱟᱨᱟ ᱜᱟᱹᱰᱤ ᱠᱟᱱᱟ, ᱱᱚᱣᱟ ᱫᱚ ᱴᱟᱴᱟ ᱥᱮᱫᱟᱜ ᱜᱟᱹᱰᱤ ᱠᱟᱱᱟ ᱱᱟᱦᱟᱜ ᱱᱚᱣᱟ ᱫᱚ᱾ ᱛᱚ ᱱᱚᱜᱼᱚ ᱱᱚᱝᱠᱟ ᱟᱹᱰᱤ ᱢᱟᱱᱮ ᱫᱩᱠ ᱵᱩᱡᱷᱟᱹᱜ ᱠᱟᱱᱟ, ᱡᱟᱦᱟᱸ ᱪᱮ ᱢᱤᱫ ᱦᱚᱲ ᱢᱟᱱᱮ ᱥᱟᱭᱤᱰ ᱨᱮ ᱛᱤᱸᱜᱩ ᱠᱚᱜᱼᱟᱭ, ᱟᱵᱚ ᱵᱟᱵᱚ ᱵᱟᱲᱟᱭ ᱠᱟᱜᱼᱟ ᱡᱮ ᱱᱤᱛᱚᱜ ᱢᱟᱱᱮ ᱟᱵᱚ ᱪᱮᱛᱟᱱ ᱨᱮ ᱱᱚᱝᱠᱟ ᱦᱚᱸ ᱦᱩᱭᱩᱜᱼᱟ ᱢᱮᱱᱛᱮ᱾ ᱡᱩᱫᱤ ᱟᱵᱚ ᱥᱮᱯᱴᱤ ᱵᱟᱹᱪᱩᱜ ᱵᱚᱱᱟ ᱦᱚᱨ ᱥᱟᱭᱤᱰ ᱨᱮ, ᱛᱚ ᱚᱠᱟᱨᱮ ᱟᱵᱚ ᱵᱚ ᱛᱤᱸᱜᱩᱱᱟ ᱟᱨ ᱵᱟᱝ ᱱᱟᱦᱟᱜ ᱟᱵᱚ ᱵᱚ ᱥᱟᱭᱤᱰᱚᱜᱼᱟ, ᱢᱟᱱᱮ ᱦᱚᱨ ᱠᱷᱚᱱ ᱞᱟᱛᱟᱨ ᱵᱟᱹᱫᱽ ᱥᱮᱫ ᱪᱮ ᱚᱱᱟ ᱜᱚᱲᱟ ᱥᱮᱫ ᱪᱮ ᱚᱠᱟ ᱥᱮᱫ? ᱢᱟᱥᱮ ᱟᱯᱮ ᱦᱚᱸ ᱚᱱᱟ ᱠᱚᱢᱮᱱᱴ ᱛᱮ ᱱᱤᱦᱟᱹᱛᱤ ᱵᱟᱲᱟᱭ ᱦᱚᱪᱚᱧ ᱯᱮ᱾ ᱛᱚ ᱱᱚᱜᱼᱚ ᱱᱚᱝᱠᱟ ᱢᱟᱱᱮ ᱟᱹᱰᱤ ᱫᱩᱠ ᱵᱩᱡᱷᱟᱹᱜ ᱠᱟᱱᱟ ᱱᱚᱣᱟ ᱠᱚ ᱟᱸᱡᱚᱢ ᱠᱟᱛᱮ, ᱧᱮᱞ ᱠᱟᱛᱮ᱾ ᱟᱨ ᱚᱱᱟ ᱡᱟᱦᱟᱸ ᱱᱚᱣᱟ ᱜᱷᱚᱴᱚᱱᱟ ᱦᱩᱭ ᱟᱠᱟᱱᱟ, ᱱᱚᱣᱟ ᱢᱟ ᱱᱟᱦᱟᱜ ᱠᱚ ᱞᱟᱹᱭ ᱠᱮᱫ ᱜᱮᱭᱟ, ᱚᱱᱮ 6ᱴᱟ 10 ᱠᱷᱚᱱ ᱤᱱᱟᱹ 15 ᱵᱷᱤᱛᱤᱨ ᱨᱮᱜᱮ ᱱᱟᱦᱟᱜ ᱦᱩᱭ ᱟᱠᱟᱱᱟ᱾ ᱛᱚ ᱴᱷᱤᱠ ᱜᱮᱭᱟ, ᱟᱨ ᱪᱮᱫ ᱞᱤᱧ ᱢᱮᱱᱟ, ᱩᱱᱟᱹᱜ ᱜᱷᱟᱹᱲᱤᱡ ᱱᱟᱦᱟᱜ ᱟᱹᱞᱤᱧ ᱵᱟᱹᱞᱤᱧ ᱛᱟᱦᱮᱸ ᱠᱟᱱᱟ, ᱪᱮᱫᱟᱜ ᱥᱮ ᱱᱤᱛᱚᱜ ᱱᱟᱦᱟᱜ ᱟᱹᱰᱤ ᱜᱟᱱ ᱱᱟᱦᱟᱜ ᱟᱠᱚᱣᱟᱜ ᱰᱤᱢᱟᱱᱰ ᱢᱮᱱᱟᱜ ᱟᱠᱟᱫᱼᱟ, ᱥᱮ ᱟᱹᱛᱩ ᱦᱚᱲ ᱠᱚ, ᱟᱠᱚ ᱚᱲᱟᱜ ᱦᱚᱲ ᱠᱚ, ᱟᱠᱚ ᱱᱤᱛᱚᱜ ᱪᱮ ᱟᱠᱚ ᱠᱚ ᱢᱮᱱᱮᱫᱼᱟ ᱮᱥᱯᱤ ᱦᱤᱡᱩᱜ ᱢᱟᱭ, ᱠᱚᱞᱮᱠᱴᱚᱨ ᱦᱤᱡᱩᱜ ᱢᱟ, ᱟᱨ ᱡᱟᱦᱟᱸᱭ ᱜᱟᱹᱰᱤ ᱢᱟᱹᱞᱤᱠ ᱩᱱᱤ ᱦᱚᱸ ᱦᱤᱡᱩᱜ ᱢᱟ, ᱟᱨ ᱜᱟᱹᱰᱤ ᱰᱨᱟᱭᱵᱷᱟᱨ ᱦᱚᱸ᱾ ᱛᱚ ᱛᱤᱱᱨᱮ ᱱᱚᱣᱟ ᱨᱮᱱᱟᱜ ᱥᱚᱢᱟᱫᱷᱟᱱᱚᱜ ᱠᱟᱱᱟ, ᱛᱤᱱᱨᱮ ᱪᱮᱫ ᱪᱮᱠᱟᱜ ᱠᱟᱱᱟ ᱱᱚᱣᱟ ᱨᱮᱱᱟᱜ, ᱚᱱᱟ ᱱᱟᱦᱟᱜ ᱵᱟᱵᱚ ᱞᱟᱹᱭ ᱠᱮ ᱠᱟᱱᱟ᱾ ᱛᱚ ᱴᱟᱭᱤᱢ ᱢᱟ ᱱᱟᱦᱟᱜ ᱞᱟᱜᱟᱣ ᱜᱮᱭᱟ, ᱛᱚ ᱩᱱᱟᱹᱜ ᱜᱷᱟᱹᱲᱤᱡ ᱫᱚ ᱟᱵᱚ ᱫᱚ ᱱᱟᱦᱟᱜ ᱵᱟᱵᱚ ᱛᱟᱦᱮᱱ ᱠᱟᱱᱟ, ᱪᱮᱫᱟᱜ ᱥᱮ ᱟᱹᱰᱤ ᱜᱟᱱ ᱴᱟᱭᱤᱢ ᱠᱚᱦᱚᱸ ᱱᱟᱦᱟᱜ ᱦᱩᱭᱮᱱ ᱜᱮᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮ ᱱᱤᱦᱟᱹᱛᱤ ᱟᱯᱮ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱭᱤᱧ ᱯᱮ ᱡᱮ ᱚᱠᱟ ᱞᱮᱠᱟ ᱠᱷᱟᱱ ᱪᱮᱦᱨᱟᱜ ᱠᱟᱱᱟ᱾ ᱟᱨ ᱵᱟᱹᱲᱛᱤ ᱠᱷᱚᱱ ᱵᱟᱹᱲᱛᱤ ᱡᱟᱦᱟᱸ ᱪᱮ ᱟᱵᱚ ᱠᱤᱪᱷᱤ ᱫᱤᱱ ᱢᱟᱲᱟᱝ ᱨᱮᱜᱮ, ᱠᱤᱪᱷᱤ ᱢᱟᱥ ᱢᱟᱲᱟᱝ ᱨᱮᱜᱮ ᱪᱮ ᱵᱚᱦᱚᱲᱫᱟ ᱵᱟᱜᱽᱰᱮᱜᱟ ᱨᱮᱦᱚᱸ ᱦᱩᱭᱮᱱ ᱜᱮᱭᱟ ᱱᱚᱝᱠᱟ ᱜᱮ᱾ ᱚᱸᱰᱮ ᱦᱚᱸ ᱢᱟᱱᱮ ᱴᱷᱚᱠᱚᱨ ᱛᱮ ᱚᱱᱟ ᱢᱟᱱᱮ ᱩᱱᱠᱩ ᱠᱤᱪᱷᱩ ᱜᱟᱱ ᱦᱚᱲ ᱠᱚ ᱟᱫᱚ ᱡᱤᱣᱤ ᱵᱟᱹᱛᱤ ᱦᱚᱸ ᱤᱬᱤᱡ ᱟᱠᱟᱱ ᱜᱮᱭᱟ᱾ ᱟᱨ ᱛᱮᱦᱮᱧ ᱦᱚᱸ, ᱛᱮᱦᱮᱧ ᱫᱚ ᱡᱟᱦᱟᱸ ᱪᱮ ᱛᱮᱦᱮᱧ ᱫᱚ ᱫᱤᱠᱩ ᱦᱚᱲ ᱩᱱᱤᱭᱟᱜ ᱛᱮᱦᱮᱧ ᱡᱤᱣᱤ ᱵᱟᱹᱛᱤ ᱤᱬᱤᱡ ᱟᱠᱟᱱᱟ᱾ ᱛᱚ ᱱᱚᱜᱼᱚ ᱱᱚᱝᱠᱟ ᱪᱟᱹᱞᱩ ᱟᱠᱟᱱ ᱜᱮᱭᱟ᱾ ᱱᱚᱣᱟ ᱪᱮᱛᱟᱱ ᱨᱮ ᱯᱩᱞᱤᱥ ᱯᱨᱚᱥᱟᱥᱚᱱ ᱠᱚᱦᱚᱸ ᱩᱱᱟᱹᱜ ᱯᱟᱞᱮ ᱵᱟᱠᱚ ᱫᱷᱮᱭᱟᱱᱟᱜ ᱠᱟᱱ ᱤᱫᱤ ᱛᱮ, ᱟᱨ ᱵᱟᱝ ᱱᱟᱜ ᱡᱟᱦᱟᱸ ᱢᱮᱱᱟᱜ ᱟᱠᱟᱫᱼᱟ ᱱᱚᱣᱟ ᱨᱮᱱᱟᱜ ᱢᱟᱱᱮ ᱠᱟᱹᱴᱤᱡ ᱦᱟᱲ ᱫᱷᱟᱨᱟ ᱵᱟᱠᱚ ᱠᱷᱟᱹᱛᱤᱨᱟᱜ ᱠᱟᱱ ᱛᱮ ᱱᱟᱦᱟᱜ ᱱᱚᱣᱟ ᱠᱚ ᱱᱚᱝᱠᱟ ᱪᱟᱹᱞᱩ ᱟᱠᱟᱱ ᱜᱮᱭᱟ᱾ ᱛᱚ ᱴᱷᱤᱠ ᱜᱮᱭᱟ, ᱱᱚᱣᱟ ᱠᱚ ᱵᱟᱨᱮᱛᱮ ᱟᱯᱮ ᱠᱤᱪᱷᱩ ᱱᱟᱜ ᱠᱚᱢᱮᱱᱴ ᱵᱚᱠᱥ ᱨᱮ ᱟᱯᱮ ᱠᱚᱢᱮᱱᱴ ᱛᱟᱵᱚᱱ ᱯᱮ᱾ ᱛᱚ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱴᱷᱤᱠ ᱜᱮᱭᱟ, ᱢᱟ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾